ᱢᱳᱵᱟᱭᱤᱞ ᱨᱮᱭᱟᱜ ᱯᱨᱟᱭᱵᱷᱮᱥᱤ ᱫᱚ ᱦᱩᱭᱩᱜ ᱠᱟᱱᱟ ᱞᱚᱠ᱾ ᱢᱳᱵᱟᱭᱤᱞ ᱨᱮᱭᱟᱜ ᱯᱨᱟᱭᱵᱷᱮᱥᱤ ᱫᱚ ᱦᱩᱭᱩᱜ ᱠᱟᱱᱟ ᱞᱚᱠ᱾ ᱛᱮᱦᱮᱧ ᱫᱚᱧ ᱨᱳᱥᱴ ᱠᱚ ᱛᱟᱵᱚᱱ ᱴᱷᱟᱹᱨᱠᱤ ᱠᱚᱣᱟᱜ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱟᱹᱜᱤᱫ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜ᱾ ᱛᱚ ᱪᱚᱞᱚ, ᱛᱮᱦᱮᱧ ᱫᱚ ᱱᱩᱠᱩ ᱴᱷᱟᱹᱨᱠᱤ ᱵᱷᱞᱚᱜᱟᱨ ᱜᱮᱵᱚᱱ ᱨᱳᱥᱴ ᱞᱮᱠᱚ᱾ আসো খেলবো, খেলা হবে, খেলা হবে। ᱛᱚ ᱵᱷᱞᱚᱜᱟᱨᱟᱜ ᱠᱟᱹᱢᱤ ᱫᱚ ᱦᱩᱭᱩᱜ ᱠᱟᱱᱟ ᱡᱮ ᱡᱟᱦᱟᱸ ᱡᱤᱱᱤᱥ ᱵᱟᱝ ᱠᱤᱝᱵᱟ ᱡᱟᱦᱟᱸ ᱫᱤᱥᱚᱢ ᱠᱚ ᱵᱟᱝ ᱠᱚ ᱧᱮᱞ ᱟᱠᱟᱫ, ᱚᱱᱟ ᱠᱚ ᱦᱚᱲ ᱴᱷᱮᱱ ᱯᱳᱸᱣᱪᱷᱟᱣ, ᱢᱟᱱᱮ ᱚᱱᱟ ᱠᱚ ᱵᱷᱤᱰᱤᱭᱳ ᱡᱩᱛ ᱠᱟᱛᱮ ᱤᱭᱩᱴᱩᱵᱽ ᱨᱮ ᱟᱲᱟᱜ ᱠᱟᱛᱮ ᱡᱟᱛᱮ ᱦᱚᱲ ᱠᱚ ᱧᱮᱞ ᱫᱟᱲᱮᱭᱟᱜ ᱡᱮ ᱱᱚᱣᱟ ᱠᱚ ᱫᱤᱥᱚᱢ ᱫᱚ ᱱᱚᱜᱼᱚ ᱱᱚᱝᱠᱟ ᱧᱮᱞᱚᱜ ᱛᱟᱦᱮᱱᱟ᱾ ᱟᱨ ᱚᱱᱟ ᱵᱷᱤᱰᱤᱭᱳ ᱟᱫᱚᱢ ᱦᱚᱲ ᱫᱚᱠᱚ ᱠᱚᱨᱟᱣ ᱜᱮᱭᱟ, ᱠᱤᱱᱛᱩ ᱵᱮᱥᱤᱨ ᱵᱷᱟᱜᱽ ᱦᱚᱲ ᱫᱚ ᱵᱷᱞᱚᱜ ᱧᱩᱛᱩᱢ ᱛᱮ ᱴᱷᱟᱹᱨᱠᱤ ᱵᱷᱤᱰᱤᱭᱳ ᱠᱚ ᱡᱩᱛ ᱮᱫᱟ᱾ वाह, क्या सीन है, वाह, क्या सीन है। ᱢᱮᱱᱫᱟᱹᱧ, ᱱᱚᱣᱟ ᱫᱚ ᱪᱮᱫ ᱞᱮᱠᱟᱱᱟᱜ ᱵᱷᱤᱰᱤᱭᱳ ᱵᱷᱟᱭ? ᱴᱷᱟᱹᱨᱠᱤ ᱯᱚᱱᱟ ᱫᱚ ᱡᱚᱛᱚ ᱦᱚᱲ ᱠᱚ ᱵᱟᱲᱟᱭᱟ, ᱡᱚᱛᱚ ᱦᱚᱲ ᱴᱷᱮᱱ ᱵᱟᱝ ᱠᱚ ᱩᱫᱩᱜ ᱛᱟᱦᱮᱱᱟ᱾ ᱛᱟ ᱵᱚᱞᱮ ᱟᱢ ᱫᱚ ᱡᱚᱛᱚ ᱦᱚᱲ ᱴᱷᱮᱱ ᱱᱚᱝᱠᱟ ᱵᱷᱤᱰᱤᱭᱳᱢ ᱩᱫᱩᱜᱟ ᱡᱮ ᱚᱱᱠᱟ ᱴᱷᱟᱹᱨᱠᱤ ᱵᱤᱫᱽᱫᱟᱹ ᱠᱚ ᱠᱚᱨᱟᱣᱟ? ᱴᱷᱟᱹᱨᱠᱤ ᱜᱤᱨᱤ ᱫᱚ ᱡᱚᱛᱚ ᱦᱚᱲ ᱠᱚ ᱵᱟᱲᱟᱭ ᱜᱮᱭᱟ, ᱠᱤᱱᱛᱩ ᱚᱠᱚᱭ ᱵᱟᱝ ᱠᱚ ᱩᱫᱩᱜ ᱛᱟᱦᱮᱱᱟ᱾ ᱟᱨ ᱟᱯᱮ ᱢᱟ ᱠᱷᱩᱞᱞᱟᱹᱢ ᱠᱷᱩᱞᱞᱤ ᱯᱮ ᱩᱫᱩᱜᱟ, ᱱᱟᱥᱮ ᱦᱚᱸ ᱞᱟᱡᱟᱣ ᱵᱟᱯᱮ ᱟᱹᱭᱠᱟᱹᱣ ᱮᱫᱟ? ᱵᱷᱞᱚᱜᱟᱨ ᱯᱮ ᱢᱮᱱᱫᱟ, ᱵᱷᱞᱚᱜᱟᱨ ᱠᱟᱱᱟᱞᱮ, ᱟᱨ ᱥᱩᱫᱷᱩ ᱴᱷᱟᱹᱨᱠᱤ ᱴᱷᱟᱹᱨᱠᱤ ᱵᱷᱤᱰᱤᱭᱳ ᱯᱮ ᱡᱩᱛ ᱮᱫᱟ᱾ ᱡᱟᱦᱟᱸ ᱫᱤᱥᱚᱢ ᱵᱟᱯᱮ ᱧᱮᱞ ᱠᱟᱫᱟ, ᱢᱟᱱᱮ ᱵᱟᱞᱮ ᱧᱮᱞ ᱠᱟᱫᱟ, ᱚᱱᱟ ᱠᱚ ᱫᱤᱥᱚᱢ ᱯᱮ ᱩᱫᱩᱜᱟ, ᱛᱚᱵᱮ ᱛᱚ ᱟᱞᱮ ᱦᱚᱸᱞᱮ ᱠᱩᱥᱤᱜᱼᱟ ᱡᱮ ᱱᱩᱠᱩ ᱫᱚ ᱴᱷᱟᱹᱨᱠᱤ ᱵᱷᱤᱰᱤᱭᱳ ᱪᱷᱟᱲᱟ ᱮᱴᱟᱜ ᱵᱷᱤᱰᱤᱭᱳ ᱠᱚ ᱩᱫᱩᱜ ᱛᱟᱦᱮᱸᱫ᱾ ᱥᱮ ᱫᱚ ᱟᱯᱮ ᱫᱚ ᱡᱟᱦᱟᱸ ᱛᱤᱱᱟᱹᱜ ᱵᱷᱤᱰᱤᱭᱳ ᱯᱮ ᱡᱩᱛᱟ, ᱥᱩᱫᱷᱩ ᱴᱷᱟᱹᱨᱠᱤ ᱵᱷᱤᱰᱤᱭᱳ ᱜᱮ, ᱟᱨ ᱪᱮᱫ ᱜᱮ ᱵᱟᱝ᱾ शर्म करो, भगवान से डरो, भोसड़ी वालों, भगवान से डरो। ᱚᱠᱚᱭ ᱫᱚ ᱵᱷᱞᱚᱜ ᱧᱩᱛᱩᱢ ᱛᱮ ᱜᱤᱫᱽᱨᱟᱹ ᱠᱚ ᱱᱩᱱᱩᱣᱟᱭ ᱠᱟᱱ, ᱚᱱᱟ ᱨᱮᱭᱟᱜ ᱵᱷᱤᱰᱤᱭᱳ ᱠᱚ ᱡᱩᱛ ᱮᱫᱟ᱾ ᱢᱟᱱᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱫᱚ ᱪᱮᱫ ᱞᱮᱠᱟᱱ ᱵᱷᱞᱚᱜ ᱵᱷᱟᱭ? ᱜᱤᱫᱽᱨᱟᱹᱢ ᱵᱩᱥᱟᱹᱜ ᱠᱟᱫᱮ ᱠᱷᱟᱡ ᱫᱚ ᱛᱚᱣᱟ ᱫᱚ ᱱᱩᱱᱩ ᱫᱚ ᱦᱩᱭᱩᱜ ᱛᱟᱢ ᱜᱮᱭᱟ᱾ ᱛᱚ ᱱᱚᱣᱟ ᱫᱚ ᱡᱚᱛᱚ ᱦᱚᱲ ᱠᱚ ᱵᱟᱲᱟᱭᱟ, ᱡᱚᱛᱚ ᱦᱚᱲ ᱡᱟᱦᱟᱸ ᱛᱤᱱᱟᱹᱜ ᱠᱩᱲᱤ ᱠᱚ ᱜᱚᱜᱚ ᱠᱚ ᱡᱩᱛ ᱠᱟᱱᱟ, ᱩᱱᱠᱩ ᱡᱚᱛᱚ ᱦᱚᱲ ᱠᱚ ᱵᱟᱲᱟᱭᱟ ᱡᱮ ᱜᱤᱫᱽᱨᱟᱹ ᱡᱚᱱᱢᱚ ᱞᱮᱱᱠᱷᱟᱡ ᱟᱭᱟᱜ ᱛᱚᱣᱟ ᱜᱮ ᱱᱩᱱᱩ ᱦᱩᱭᱩᱜᱼᱟ᱾ ᱛᱟ ᱵᱚᱞᱮ ᱱᱚᱣᱟ ᱨᱮᱭᱟᱜ ᱵᱷᱤᱰᱤᱭᱳᱢ ᱡᱩᱛᱟ? ᱱᱚᱣᱟ ᱠᱤ ᱮᱴᱟᱜ ᱦᱚᱲ ᱫᱚ ᱵᱟᱝ ᱠᱚ ᱵᱟᱲᱟᱭᱟ ᱡᱮ ᱟᱢᱟᱜ ᱛᱚᱣᱟ ᱜᱮ ᱱᱩᱱᱩ ᱦᱩᱭᱩᱜᱼᱟ ᱜᱤᱫᱽᱨᱟᱹ ᱫᱚ? ᱱᱚᱣᱟ ᱨᱮᱭᱟᱜ ᱵᱷᱤᱰᱤᱭᱳ ᱵᱮᱱᱟᱣ ᱨᱮᱭᱟᱜ ᱪᱮᱫ ᱫᱚᱨᱠᱟᱨ? ᱵᱚᱞᱛᱮ ᱯᱟᱨᱵᱚ ᱱᱟ᱾ ᱵᱷᱞᱚᱜ ᱮᱢᱚᱱ ᱡᱩᱛ ᱢᱮ ᱡᱟᱛᱮ ᱦᱚᱲ ᱠᱚ ᱮᱠᱥᱯᱟᱭᱟᱨᱚᱜ ᱡᱮ ᱦᱮᱸ, ᱱᱚᱣᱟ ᱫᱤᱥᱚᱢ ᱫᱚ ᱵᱟᱹᱧ ᱫᱟᱬᱟ ᱟᱹᱜᱩ ᱟᱠᱟᱫᱟ, ᱱᱚᱣᱟ ᱵᱷᱤᱰᱤᱭᱳ ᱧᱮᱞ ᱠᱟᱛᱮ ᱩᱱᱤ ᱦᱚᱸ ᱫᱟᱬᱟ ᱟᱹᱜᱩ ᱥᱟᱱᱟᱭᱮᱭᱟ᱾ ᱥᱮ ᱫᱚ ᱵᱟᱝ, ᱟᱢ ᱫᱚ ᱮᱢᱚᱱ ᱵᱷᱤᱰᱤᱭᱳᱢ ᱡᱩᱛ ᱟᱠᱟᱫᱟ, ᱦᱚᱲ ᱥᱩᱫᱷᱟᱹ ᱠᱚ ᱞᱟᱡᱟᱜ ᱠᱟᱱᱟ᱾ ᱡᱟᱦᱟᱸᱭ ᱜᱤᱫᱽᱨᱟᱹ ᱮᱸᱜᱟᱛ ᱠᱟᱱᱟ, ᱩᱱᱤ ᱫᱚ ᱵᱟᱭ ᱵᱟᱲᱟᱭᱟ ᱠᱤ ᱡᱮ ᱜᱤᱫᱽᱨᱟᱹ ᱫᱚ ᱱᱩᱱᱩ ᱦᱩᱭᱩᱜᱼᱟ, ᱚᱱᱟ ᱨᱮᱭᱟᱜ ᱵᱷᱞᱚᱜ ᱮᱢ ᱡᱩᱛ ᱠᱟᱫᱟ? কথাটা ঠিকই বলেছেন। ᱟᱫᱚ ᱵᱷᱞᱚᱜ ᱫᱚ ᱵᱟᱝ ᱠᱚ ᱢᱮᱛᱟᱜᱼᱟ, ᱚᱱᱟ ᱫᱚ ᱴᱷᱟᱹᱨᱠᱤ ᱜᱤᱨᱤ ᱠᱚ ᱢᱮᱛᱟᱜᱼᱟ᱾ ᱟᱨ ᱤᱭᱩᱴᱩᱵᱽ ᱨᱮᱫᱚ ᱚᱱᱟ ᱫᱚ ᱥᱮᱠᱥᱩᱣᱟᱞ ᱵᱷᱤᱰᱤᱭᱳ ᱠᱚ ᱢᱮᱛᱟᱜᱼᱟ᱾ ᱪᱷᱤ, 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 ᱞᱟᱡᱟ ᱥᱚᱨᱚᱢ ᱦᱚᱸ ᱵᱟᱹᱱᱩᱜ ᱛᱟᱠᱚ ᱱᱩᱠᱩᱣᱟᱜ ᱫᱚ᱾ বলেন কি? ᱟᱨ ᱚᱠᱚᱭ ᱠᱚ ᱢᱟ ᱢᱟᱭ ᱯᱷᱟᱥᱴ ᱵᱷᱞᱚᱜ ᱧᱩᱛᱩᱢ ᱛᱮ ᱥᱩᱫᱷᱩ ᱚᱠᱚᱭ ᱠᱚᱣᱟᱜ ᱱᱩᱱᱩ ᱠᱚ ᱥᱤᱯᱤᱭᱮᱫᱟ, ᱟᱫᱚᱢ ᱦᱚᱲ ᱫᱚ ᱠᱩᱠᱤᱥ ᱡᱚᱱᱟᱜ ᱠᱟᱱᱟ, ᱟᱫᱚᱢ ᱦᱚᱲ ᱫᱚ ᱟᱵᱟᱨ ᱜᱟᱡᱟᱲ ᱨᱮ ᱪᱟᱞᱟᱣ ᱠᱟᱛᱮ ᱵᱷᱤᱰᱤᱭᱳ ᱠᱚ ᱡᱩᱛ ᱮᱫᱟ᱾ ᱱᱚᱣᱟ ᱫᱚ ᱪᱮᱫ ᱞᱮᱠᱟᱱ ᱢᱟᱭ ᱯᱷᱟᱥᱴ ᱵᱷᱞᱚᱜ ᱵᱷᱤᱰᱤᱭᱳ ᱦᱟᱭ? জানি না। ᱡᱟᱦᱟᱸ ᱟᱢ ᱫᱚ ᱰᱮᱞᱤ ᱜᱮ ᱯᱷᱟᱥᱴ ᱵᱷᱤᱰᱤᱭᱳᱢ ᱡᱩᱛ ᱮᱫᱟ, 1000 ᱜᱚᱴᱮᱡ ᱱᱚᱝᱠᱟ ᱴᱷᱟᱹᱨᱠᱤ ᱵᱷᱤᱰᱤᱭᱳ ᱡᱩᱛ ᱠᱟᱛᱮ ᱤᱭᱩᱴᱩᱵᱽ ᱨᱮ ᱟᱨᱚ ᱵᱷᱤᱰᱤᱭᱳ ᱟᱯᱞᱳᱰ ᱥᱚᱢᱚᱭ ᱢᱮᱱᱫᱟ, ᱱᱚᱣᱟ ᱫᱚ ᱤᱧᱟᱹᱜ ᱯᱷᱟᱥᱴ ᱵᱷᱞᱚᱜ᱾ ᱦᱚᱲ ᱫᱚ ᱪᱩᱛᱤᱭᱟᱹᱢ ᱥᱟᱢᱡᱷᱟᱣ ᱟᱠᱟᱫ ᱠᱚᱣᱟ ᱥᱮ ᱪᱮᱫ? ᱟᱨ ᱞᱟᱡᱟ ᱥᱚᱨᱚᱢ ᱮᱛᱚ ᱠᱚ ᱫᱮᱭᱟ ᱪᱟᱵᱟᱣ ᱠᱟᱫᱟ ᱡᱮ ᱯᱟᱭᱨᱟᱜ ᱨᱮᱭᱟᱜ, ᱵᱟᱛᱷᱨᱩᱢ ᱨᱮᱠᱚ ᱯᱟᱭᱨᱟᱜ ᱠᱟᱱᱟ, ᱚᱱᱟ ᱨᱮᱭᱟᱜ ᱵᱷᱞᱚᱜ ᱵᱷᱤᱰᱤᱭᱳ ᱠᱚ ᱡᱩᱛ ᱮᱫᱟ᱾ ᱢᱟᱱᱮ ᱱᱩᱠᱩ ᱫᱚ ᱪᱮᱫ ᱮᱢ ᱢᱮᱛᱟ ᱠᱚᱣᱟ, ᱛᱤᱱᱟᱹᱜ ᱯᱚᱨᱤᱢᱟᱱ ᱞᱟᱛᱟᱨ ᱠᱚ ᱟᱬᱜᱚ ᱟᱠᱟᱱᱟ, ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱟᱦᱟᱨᱮ, ᱠᱤ ᱠᱚᱱ? ᱯᱟᱭᱨᱟᱜ ᱨᱮᱭᱟᱜ ᱵᱷᱞᱚᱜ ᱵᱷᱤᱰᱤᱭᱳ ᱠᱚ ᱡᱩᱛ ᱮᱫᱟ᱾ ᱵᱩᱡᱽ ᱫᱟᱹᱧ ᱡᱮ ᱮᱴᱟᱜ ᱡᱟᱭᱜᱟ ᱨᱮᱢ ᱯᱟᱭᱨᱟᱜ ᱠᱟᱱᱟ, ᱚᱱᱟ ᱫᱚ ᱵᱷᱞᱚᱜ ᱵᱷᱤᱰᱤᱭᱳ ᱦᱩᱭᱱᱟ, ᱥᱮ ᱫᱚ ᱵᱟᱝ ᱵᱟᱛᱷᱨᱩᱢ ᱨᱮᱢ ᱯᱟᱭᱨᱟᱜ ᱠᱟᱱᱟ, ᱚᱱᱟ ᱨᱮᱭᱟᱜ ᱦᱚᱸ ᱵᱷᱞᱚᱜ ᱵᱷᱤᱰᱤᱭᱳ᱾ ᱦᱮ ᱵᱷᱚᱜᱚᱵᱟᱱ! तुम्हें शर्म है कुछ? कुछ शर्म हया है? ᱱᱚᱣᱟ ᱠᱚᱢᱟ ᱦᱩᱭᱮᱱ ᱪᱷᱳᱴᱳ ᱠᱷᱟᱴᱳ, ᱟᱨᱚ ᱟᱫᱚᱢ ᱦᱚᱲ ᱢᱟ ᱧᱮᱞᱮᱫ ᱠᱚᱣᱟ ᱜᱚᱡ ᱚᱲᱟᱜ ᱠᱚ ᱪᱟᱞᱟᱜ ᱠᱟᱱᱟ, ᱚᱱᱟ ᱨᱮᱭᱟᱜ ᱦᱚᱸ ᱵᱷᱞᱚᱜ ᱠᱚ ᱡᱩᱛ ᱮᱫᱟ᱾ What? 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 ᱦᱮᱸ, ᱵᱟᱯᱮ ᱵᱤᱥᱣᱟᱹᱥᱚᱜ ᱠᱟᱱ ᱨᱮᱦᱚᱸ ᱱᱚᱣᱟ ᱜᱮ ᱥᱚᱛᱛᱤ᱾ ᱟᱨ ᱱᱚᱝᱠᱟ ᱥᱮ ᱱᱚᱝᱠᱟ ᱥᱟᱡᱟᱣ ᱠᱟᱛᱮ ᱫᱚ ᱵᱟᱝ, ᱵᱤᱨᱟᱴ ᱢᱮᱠᱟᱯ ᱠᱟᱛᱮ ᱠᱚ ᱪᱟᱞᱟᱜ ᱠᱟᱱᱟ, ᱚᱱᱟ ᱦᱚᱸ ᱠᱩᱲᱤ ᱜᱤᱫᱽᱨᱟᱹ᱾ শুনি আমার দিদা মারা গেছে, আর সবাইকে যেতে হবে শ্মশানে। আমিও দেরি না করে ঝটাপট রেডি হয়ে চলে গেলাম। কি মানুষ রে বাবা, ছি! ᱦᱚᱲᱮ ᱜᱚᱡ ᱟᱠᱟᱱᱟ ᱟᱨ ᱚᱱᱠᱟ ᱥᱟᱡᱟᱣ ᱠᱟᱛᱮ ᱮᱢ ᱪᱟᱞᱟᱣ ᱫᱟᱲᱮᱭᱟᱜᱼᱟ ᱠᱤ? ᱥᱮ ᱟᱫᱚ ᱱᱩᱠᱩ ᱫᱚ ᱚᱱᱠᱟ ᱥᱟᱡᱟᱣ ᱠᱟᱛᱮ ᱠᱚ ᱪᱟᱞᱟᱜ ᱠᱟᱱᱟ? ᱵᱟᱝ ᱫᱚ ᱵᱩᱫᱽᱫᱷᱤ ᱨᱮ ᱰᱷᱮᱠᱮ ᱵᱷᱩᱜᱟᱹᱜ ᱨᱮ ᱦᱮᱱᱟᱜ ᱛᱟᱠᱚᱣᱟ, ᱵᱟᱝ ᱫᱚ ᱚᱠᱟ ᱨᱮ ᱦᱮᱱᱟᱜ ᱛᱟᱠᱚᱣᱟ᱾ ᱵᱟᱵᱟᱨᱮ! ᱦᱚᱲ ᱚᱸᱰᱮ ᱡᱟᱦᱟᱸᱭ ᱜᱚᱡ ᱚᱲᱟᱜ ᱨᱮ ᱦᱚᱲᱮ ᱪᱟᱞᱟᱣ ᱠᱟᱱᱟ, ᱪᱮᱫ ᱮ ᱢᱚᱱᱮᱭᱟ ᱟᱢ ᱱᱤᱭᱮ? ᱡᱮ ᱱᱚᱸᱰᱮ ᱫᱚ ᱚᱱᱟ ᱵᱷᱤᱰᱤᱭᱳ ᱠᱚᱨᱟᱣ ᱮᱢ ᱦᱮᱡ ᱟᱠᱟᱱᱟ᱾ ᱢᱤᱫᱴᱮᱡ ᱚᱲᱟᱜ ᱨᱮᱱ ᱦᱚᱲᱮ ᱜᱚᱡ ᱟᱠᱟᱱᱟ, ᱩᱱᱠᱩ ᱪᱟᱞᱟᱣ ᱠᱟᱛᱮ ᱡᱟᱛᱮ ᱚᱱᱟᱢ ᱤᱭᱟᱹ ᱫᱟᱲᱮᱭᱟᱠᱚ, ᱫᱩᱠᱠᱷᱚ ᱡᱟᱛᱮᱢ ᱠᱚᱢ ᱫᱟᱲᱮᱭᱟᱛᱟᱠᱚ᱾ ᱚ ᱵᱟᱵᱟ, ᱟᱢ ᱧᱮᱞᱛᱮ ᱩᱱᱠᱩ ᱟᱨᱚ ᱵᱮᱥᱤ ᱠᱚ ᱫᱩᱠᱷᱚᱜᱼᱟ ᱡᱮ ᱧᱮᱞᱮ ᱢᱮ ᱱᱩᱭ ᱱᱟᱹᱝᱴᱤ ᱟᱹᱭ ᱢᱟᱹᱭ ᱜᱚᱡ ᱟᱠᱟᱱ ᱛᱟᱞᱮᱭᱟ, ᱟᱞᱮ ᱨᱮᱱ ᱦᱚᱲ ᱪᱮᱫ ᱞᱮᱠᱟ ᱥᱟᱡᱟᱣ ᱠᱟᱛᱮ ᱦᱮᱡ ᱟᱠᱟᱱᱟ᱾ ᱱᱩᱭ ᱫᱚ ᱵᱟᱭ ᱫᱩᱠᱷᱚᱜ, ᱢᱚᱱᱮ ᱨᱮᱫᱚ ᱫᱩᱠ ᱫᱚ ᱵᱟᱹᱱᱩᱜ ᱛᱟᱭᱟ, ᱱᱩᱭ ᱫᱚ ᱠᱷᱩᱥᱤ ᱠᱟᱱᱟᱭ, ᱚᱱᱟ ᱞᱟᱹᱜᱤᱫ ᱛᱮ ᱱᱚᱝᱠᱟ ᱤᱭᱟᱹ ᱥᱟᱡᱟᱣ ᱠᱟᱛᱮ ᱫᱚ ᱦᱮᱡ ᱟᱠᱟᱱᱟ, ᱚᱱᱠᱟ ᱠᱚ ᱢᱚᱱᱮᱭᱟ᱾ ঠিক বলেছো। ᱵᱟᱯᱞᱟ ᱚᱲᱟᱜ ᱯᱟᱨᱴᱤ ᱠᱚᱨᱮ ᱫᱚ ᱱᱚᱝᱠᱟ ᱚᱠᱟ ᱰᱟᱹᱱ ᱟᱹᱱᱤᱢᱟᱹᱭ ᱞᱮᱠᱟ, I mean, ᱰᱟᱹᱱ ᱟᱹᱭᱢᱟᱹᱭ ᱞᱮᱠᱟ ᱜᱮ ᱥᱟᱡᱟᱣ ᱠᱟᱛᱮᱢ ᱪᱟᱞᱟᱜ᱾ ᱟᱨ ᱱᱚᱣᱟ ᱵᱷᱞᱚᱜ ᱵᱷᱤᱰᱤᱭᱳ ᱨᱮ, ᱚᱱᱟ ᱜᱚᱡ ᱚᱲᱟᱜ ᱵᱷᱞᱚᱜ ᱵᱷᱤᱰᱤᱭᱳᱢ ᱡᱩᱛ ᱠᱟᱫᱟ, ᱚᱱᱟ ᱨᱮᱫᱚ ᱵᱟᱵᱟ ᱵᱤᱨᱟᱴ ᱥᱟᱡᱽ ᱫᱷᱟᱡᱽ ᱠᱟᱛᱮᱢ ᱪᱟᱞᱟᱣ ᱟᱠᱟᱱ᱾ ᱪᱷᱤ, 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 ᱞᱚᱡᱡᱟ ᱥᱚᱨᱚᱢ ᱫᱚ ᱚᱠᱟᱨᱮᱢ ᱫᱚᱦᱚ ᱠᱟᱫᱟ ᱱᱟ? तुम्हें शर्म है कुछ? कुछ शर्म हया है? ᱜᱚᱡ ᱚᱲᱟᱜ ᱨᱮ ᱵᱷᱞᱚᱜ ᱵᱷᱤᱰᱤᱭᱳᱢ ᱡᱩᱛ ᱫᱟ᱾ ᱪᱷᱤ, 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 ᱪᱷᱤ᱾ ᱤᱧᱤᱧ ᱛᱟᱦᱮᱸ ᱞᱮᱱ ᱠᱷᱟᱱ ᱵᱟᱝ, ᱟᱞᱮ ᱚᱲᱟᱜ ᱨᱮ ᱚᱱᱠᱟ ᱠᱚ ᱦᱚᱲ ᱠᱚ ᱜᱚᱡ ᱠᱚᱣᱟ ᱟᱨ ᱱᱚᱝᱠᱟᱢ ᱵᱷᱞᱚᱜ ᱵᱷᱤᱰᱤᱭᱳᱢ ᱠᱚᱨᱟᱣ ᱠᱮ ᱵᱟᱝ, ᱞᱮᱵᱮᱫ ᱛᱩᱫ ᱠᱮᱢᱤᱧ ᱚᱱᱟ ᱚᱲᱟᱜ ᱠᱷᱚᱡ᱾ ᱵᱷᱩᱥᱲᱤ ᱡᱚᱛᱚ ᱮᱱᱮᱡ ᱮᱱ᱾ তোর সাহস দেখে মাঝে মাঝে আমি অবাক হয়ে যাই। ᱤᱧ ᱥᱟᱢᱟᱝ ᱨᱮ ᱱᱚᱝᱠᱟ ᱴᱷᱟᱹᱨᱠᱤ ᱵᱷᱤᱰᱤᱭᱳ ᱠᱚ ᱡᱩᱛ ᱠᱮᱭᱟ ᱵᱟᱝ, ᱚᱸᱰᱮ ᱜᱤᱧ ᱞᱮᱵᱮᱫ ᱜᱚᱡ ᱠᱮᱠᱚᱣᱟ ᱟᱨ ᱚᱸᱰᱮ ᱜᱤᱧ ᱛᱚᱯᱟ ᱠᱮᱠᱚᱣᱟ᱾ ᱮᱢᱚᱱ ᱰᱷᱚᱝᱜᱤ ᱦᱚᱲ ᱫᱚ ᱵᱟᱹᱧ ᱧᱮᱞ ᱟᱠᱟᱫ ᱠᱚᱣᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱡ ᱞᱟᱭᱤᱠ ᱮᱢᱟᱜ ᱯᱮ, ᱟᱨ ᱪᱮᱱᱮᱞ ᱨᱮ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱠᱷᱚᱱ ᱞᱟᱹᱜᱤᱫ ᱫᱚ ᱴᱟᱴᱟ᱾